ᱡᱚᱦᱟᱨ ᱜᱮ, ᱟᱹᱞᱤᱧᱟᱜ ᱧᱩᱛᱩᱢ ᱫᱚ ᱞᱚᱵᱚ ᱦᱟᱸᱥᱫᱟ ᱟᱨ ᱟᱹᱞᱤᱧᱟᱜ ᱚᱲᱟᱜ ᱫᱚ ᱢᱚᱭᱩᱨᱵᱷᱚᱸᱡᱽ᱾ ᱜᱚᱢᱠᱮ, ᱛᱮᱦᱮᱧ ᱪᱮᱫ ᱞᱮᱠᱟᱱᱟᱜ ᱱᱚᱰᱮ ᱥᱤᱫᱩ ᱵᱟᱹᱨᱤᱯᱟᱫᱟ ᱨᱮᱵᱚᱱ ᱧᱮᱞᱮᱫ ᱛᱟᱦᱮᱸᱫ, ᱡᱟᱦᱟᱸ ᱨᱮ ᱪᱮᱫ ᱛᱮᱦᱮᱧ ᱟᱭᱳᱡᱚᱱ ᱛᱟᱦᱮᱸ ᱠᱟᱱᱟ ᱥᱮ ᱪᱮᱫ ᱞᱮᱠᱟᱱᱟᱜ ᱫᱤᱥᱟᱹ ᱦᱩᱫᱤᱥ ᱠᱟᱱᱟ? BISF ᱦᱩᱭᱩᱜ ᱠᱟᱱᱟ, ᱱᱚᱣᱟ ᱫᱚ ᱢᱤᱫᱴᱟᱝ ᱥᱚᱨᱴ ᱯᱷᱤᱞᱢ ᱯᱷᱮᱥᱴᱤᱵᱷᱮᱞ ᱠᱟᱱᱟ, ᱡᱟᱦᱟᱸ ᱴᱨᱟᱭᱵᱮᱞ ᱤᱱᱰᱤᱡᱤᱱᱟᱥ ᱦᱚᱲ ᱠᱚᱣᱟᱜ ᱯᱷᱮᱥᱴᱤᱵᱷᱮᱞ ᱠᱟᱱᱟ᱾ ᱛᱚ ᱱᱚᱰᱮ ᱡᱟᱦᱟᱸ ᱛᱤᱱᱟᱹᱜ ᱜᱮ ᱥᱚᱨᱴ ᱯᱷᱤᱞᱢ ᱢᱮᱱᱟᱜᱼᱟ ᱟᱨ ᱰᱚᱠᱩᱢᱮᱱᱴᱟᱨᱤ ᱯᱷᱤᱞᱢ ᱨᱮᱭᱟᱜ ᱥᱠᱨᱤᱱᱤᱝ ᱦᱩᱭ ᱞᱮᱱᱟ ᱟᱨ ᱟᱣᱟᱨᱰ ᱡᱟᱦᱟᱸ ᱮᱢᱚᱜ ᱨᱮᱭᱟᱜ ᱥᱮᱨᱮᱢᱚᱱᱤ ᱛᱟᱦᱮᱸ ᱞᱮᱱᱟ, ᱚᱱᱟ ᱠᱚ ᱦᱩᱭᱩᱜ ᱠᱟᱱ ᱛᱟᱦᱮᱸᱫ᱾ ᱟᱨ ᱜᱚᱢᱠᱮ, ᱛᱮᱦᱮᱧ ᱡᱟᱦᱟᱸ ᱞᱮᱠᱟ ᱯᱷᱤᱞᱢ ᱤᱱᱰᱟᱥᱴᱨᱤ ᱨᱮ ᱛᱮᱦᱮᱧ ᱥᱟᱱᱛᱟᱲᱤ ᱯᱷᱤᱞᱢ ᱦᱚᱸ ᱢᱤᱫᱴᱟᱝ ᱞᱟᱦᱟᱱᱛᱤ ᱰᱟᱦᱟᱨ ᱨᱮᱱᱟᱜ ᱠᱩᱠᱢᱩ ᱵᱷᱟᱵᱽᱱᱟ, ᱛᱮᱦᱮᱧ ᱱᱚᱣᱟ ᱯᱷᱤᱞᱢ ᱠᱚ ᱡᱩᱫᱤ ᱰᱮᱵᱷᱞᱚᱯᱚᱜᱼᱟ, ᱮᱱᱠᱷᱟᱱ ᱥᱚᱢᱟᱡᱽ ᱨᱮ ᱪᱮᱫ ᱞᱮᱠᱟᱱᱟᱜ ᱯᱚᱨᱤᱵᱚᱨᱛᱚᱱ ᱦᱩᱭ ᱫᱟᱲᱮᱭᱟᱜᱼᱟ ᱢᱮᱱᱛᱮ ᱟᱹᱵᱤᱱᱟᱜ ᱩᱭᱦᱟᱹᱨ ᱵᱷᱟᱵᱽᱱᱟ? ᱟᱹᱰᱤᱜᱟᱱ ᱯᱚᱨᱤᱵᱚᱨᱛᱚᱱ ᱦᱩᱭᱩᱜᱼᱟ᱾ ᱱᱤᱛᱚᱝ ᱡᱚᱛᱚ ᱠᱤᱪᱷᱤ ᱧᱮᱞᱮᱫᱼᱟ ᱯᱮ ᱟᱯᱮ, ᱥᱟᱣᱩᱛᱷ ᱨᱮᱭᱟᱜ ᱢᱩᱵᱷᱤ ᱠᱟᱨᱳᱲ ᱨᱮ ᱤᱱᱠᱟᱢᱮᱜᱼᱟ, 1000 ᱠᱟᱨᱳᱲ, 2000 ᱠᱟᱨᱳᱲ ᱚᱱᱠᱟ᱾ ᱟᱨ ᱢᱤᱫᱴᱟᱝ ᱴᱟᱭᱤᱢ ᱛᱟᱦᱮᱸ ᱞᱮᱱᱟ, ᱢᱤᱫᱴᱟᱝ ᱵᱷᱮᱜᱟᱨ ᱵᱷᱮᱜᱟᱨ ᱞᱮᱝᱜᱩᱭᱮᱡᱽ ᱨᱮ ᱯᱷᱤᱞᱢ ᱠᱚ ᱧᱮᱞᱮᱫ ᱛᱟᱦᱮᱸᱫ᱾ ᱱᱤᱛᱚᱝ ᱫᱚ ᱯᱮᱱ ᱤᱱᱰᱤᱭᱟ ᱯᱷᱤᱞᱢ ᱦᱩᱭᱮᱱᱟ᱾ ᱥᱟᱱᱛᱟᱲ ᱯᱷᱤᱞᱢ ᱦᱚᱸ ᱡᱩᱫᱤ ᱟᱵᱚ ᱵᱮᱥ ᱵᱚᱱ ᱵᱮᱱᱟᱣᱟ, ᱵᱮᱥ ᱠᱚᱱᱥᱮᱯᱴ ᱤᱫᱤ ᱠᱟᱛᱮ, ᱵᱮᱥ ᱡᱤᱱᱤᱥ ᱤᱫᱤ ᱠᱟᱛᱮ, ᱮᱱᱠᱷᱟᱱ ᱢᱟᱲᱟᱝ ᱥᱮᱫ ᱱᱤᱦᱟᱹᱛᱤ ᱦᱚᱲ ᱠᱚ ᱧᱮᱞᱟ᱾ ᱱᱤᱛᱚᱝ ᱫᱚ ᱞᱮᱝᱜᱩᱭᱮᱡᱽ ᱫᱚ ᱩᱱᱟᱹᱜ ᱵᱟᱠᱚ ᱧᱮᱞᱮᱜᱼᱟ ᱦᱚᱲ, ᱢᱩᱵᱷᱤ ᱪᱮᱫ ᱞᱮᱠᱟ ᱯᱮ ᱵᱮᱱᱟᱣᱮᱫᱼᱟ, ᱚᱱᱟ ᱰᱟᱵ ᱠᱟᱛᱮ ᱦᱚᱲ ᱠᱚ ᱧᱮᱞᱮᱫ ᱜᱮᱭᱟ᱾ ᱟᱨ ᱱᱤᱛᱚᱝ ᱱᱚᱣᱟ ᱢᱤᱫᱴᱟᱝ ᱯᱨᱚᱭᱟᱥ ᱢᱮᱱᱟᱜᱼᱟ ᱠᱤ ᱡᱟᱦᱟᱸ ᱛᱤᱱᱟᱹᱜ ᱜᱮ ᱟᱵᱚᱨᱮᱱ ᱥᱟᱱᱛᱟᱲᱤ ᱯᱷᱤᱞᱢ ᱢᱮᱠᱟᱨ ᱢᱮᱱᱟᱜ ᱠᱚᱣᱟ, ᱚᱱᱟ ᱥᱟᱶᱛᱮ ᱮᱠᱴᱚᱨ ᱮᱠᱴᱨᱮᱥ, ᱚᱱᱟ ᱥᱟᱶᱛᱮ ᱡᱟᱦᱟᱸ ᱛᱤᱱᱟᱹᱜ ᱜᱮ ᱮᱰᱤᱴᱚᱨ ᱠᱚ ᱦᱩᱭᱮᱱᱟ, ᱩᱱᱠᱩ ᱠᱚ ᱢᱤᱫᱴᱟᱝ ᱯᱞᱟᱴᱯᱷᱚᱨᱢ ᱢᱮᱱᱟᱜᱼᱟ ᱩᱱᱠᱩ ᱵᱟᱠᱷᱨᱟ BISF, ᱡᱟᱦᱟᱸ ᱴᱷᱮᱱ ᱫᱚ ᱟᱠᱚᱣᱟᱜ ᱢᱩᱵᱷᱤ ᱠᱚ ᱥᱟᱵᱢᱤᱴ ᱫᱟᱲᱮᱭᱟᱜᱼᱟ ᱟᱨ ᱚᱸᱰᱮ ᱠᱷᱚᱱ ᱟᱣᱟᱨᱰ ᱦᱚᱸᱠᱚ ᱧᱟᱢᱟ᱾ ᱟᱨ ᱟᱠᱚ ᱪᱮᱫ ᱞᱮᱠᱟ ᱠᱚ ᱠᱟᱹᱢᱤᱭᱟ ᱪᱮᱫ ᱵᱟᱝᱟ, ᱵᱟᱦᱨᱮ ᱠᱷᱚᱱ ᱡᱩᱨᱤ ᱠᱚᱠᱚ ᱦᱤᱡᱩᱜ ᱠᱟᱱᱟ, ᱩᱱᱠᱩᱣᱟᱜ ᱯᱷᱤᱞᱢ ᱠᱚ ᱵᱟᱪᱷᱟᱣᱟ ᱟᱨ ᱥᱟᱡᱮᱥᱚᱱ ᱠᱚ ᱮᱢᱟ ᱠᱚᱣᱟ ᱠᱤ ᱟᱯᱮ ᱢᱟᱲᱟᱝ ᱥᱮᱫ ᱠᱟᱹᱢᱤ ᱯᱮ᱾ ᱯᱷᱤᱞᱢ ᱞᱟᱭᱤᱱ ᱨᱮ ᱪᱮ ᱛᱮᱦᱮᱧ ᱯᱷᱤᱞᱢ ᱤᱱᱰᱟᱥᱴᱨᱤ ᱨᱮ ᱪᱮᱫ ᱞᱮᱠᱟᱱᱟᱜ ᱟᱱᱟᱴ ᱢᱮᱱᱟᱜᱼᱟ? ᱡᱩᱫᱤ ᱢᱤᱫ ᱦᱚᱲ ᱥᱩᱨᱩᱣᱟᱛ ᱥᱟᱱᱟᱭᱮᱭᱟ ᱠᱟᱹᱴᱤᱡ ᱟᱞᱜᱚᱢ ᱠᱷᱚᱱ ᱮᱦᱚᱵ ᱠᱟᱛᱮ ᱪᱮᱛᱟᱱ ᱥᱮᱫ ᱡᱟᱦᱟᱸ ᱞᱮᱠᱟ ᱱᱚᱣᱟ ᱫᱷᱟᱯ ᱛᱮ ᱥᱮᱴᱮᱨ ᱥᱟᱱᱟᱭᱮᱭᱟ, ᱧᱮᱞ ᱵᱤᱱ, ᱯᱟᱦᱪᱚ ᱪᱮᱫ ᱞᱮᱠᱟ ᱢᱮᱱᱟᱜ ᱟᱠᱟᱫ, ᱞᱮᱵᱮᱞ ᱪᱮᱫ ᱯᱟᱦᱪᱚ ᱞᱮᱠᱟ ᱫᱚ ᱧᱮᱞ ᱯᱮ, ᱟᱵᱚ ᱫᱚ ᱢᱟᱲᱟᱝ ᱛᱮ ᱪᱮᱫ ᱞᱮᱠᱟ ᱪᱮᱫ ᱦᱚᱸ ᱯᱟᱲᱦᱟᱣ ᱵᱟᱝᱟ, ᱚᱠᱚᱭ ᱮᱱᱮᱡ ᱮ ᱵᱟᱰᱟᱭᱟ ᱩᱱᱤ ᱦᱤᱨᱳᱭᱮᱱᱟ, ᱚᱠᱚᱭ ᱪᱮᱫ ᱞᱮᱠᱟ ᱮᱠᱴᱤᱝ ᱵᱟᱭ ᱵᱟᱰᱟᱭ ᱠᱟᱜ ᱨᱮᱦᱚᱸ ᱚᱱᱮ ᱚᱱᱠᱟ᱾ ᱵᱟᱴ ᱱᱤᱛᱚᱝᱟᱜ ᱴᱟᱭᱤᱢ ᱨᱮᱫᱚ ᱚᱱᱟ ᱫᱚ ᱵᱟᱹᱱᱩᱜ ᱟᱹᱱᱤᱡ᱾ ᱟᱹᱵᱤᱱ ᱫᱷᱚᱨᱚ ᱮᱠᱴᱤᱝ ᱵᱤᱱ ᱵᱟᱰᱟᱭᱟ, ᱮᱠᱴᱤᱝ ᱠᱞᱟᱥ ᱥᱮᱱᱚᱜ ᱵᱤᱱ, ᱢᱚᱡᱽ ᱡᱟᱦᱟᱸᱭ ᱜᱮ ᱢᱟᱨᱟᱝ ᱢᱟᱨᱟᱝ ᱮᱠᱴᱚᱨ ᱯᱮ ᱧᱮᱞᱮᱫ ᱠᱚᱣᱟ, ᱩᱱᱠᱩ ᱫᱚ ᱟᱹᱰᱤᱜᱟᱱ ᱮᱠᱴᱤᱝ ᱪᱮᱫ ᱠᱟᱛᱮ ᱚᱱᱟ ᱨᱮᱭᱟᱜ ᱯᱟᱲᱦᱟᱜ ᱢᱮᱱᱟᱜᱼᱟ, ᱚᱱᱟ ᱠᱟᱛᱮ ᱟᱠᱚ ᱠᱚ ᱮᱠᱴᱚᱨ ᱠᱚ ᱵᱮᱱᱟᱣ ᱟᱠᱟᱱᱟ᱾ ᱡᱩᱫᱤ ᱮᱰᱤᱴᱤᱝ ᱵᱤᱱ ᱪᱮᱫ ᱟᱠᱟᱫᱼᱟ, ᱮᱱᱠᱷᱟᱱ ᱮᱰᱤᱴᱤᱝ ᱠᱳᱨᱥ ᱦᱟᱛᱟᱣ ᱦᱩᱭ ᱟᱵᱤᱱᱟ᱾ ᱟᱨ ᱱᱚᱨᱢᱟᱞᱤ ᱠᱳᱨᱥ ᱵᱟᱝ ᱦᱟᱛᱟᱣ ᱠᱟᱛᱮ ᱡᱟᱦᱟᱱᱟᱜ ᱡᱤᱱᱤᱥ ᱫᱚ ᱵᱤᱱᱟᱹ ᱯᱟᱲᱦᱟᱣ ᱛᱮ, ᱵᱤᱱᱟᱹ ᱤᱭᱟᱹ ᱪᱮᱫ ᱛᱮᱫᱚ ᱵᱟᱠᱚ ᱪᱮᱫᱚᱜᱚᱜᱼᱟ᱾ ᱛᱚ ᱡᱟᱦᱟᱸᱭ ᱢᱤᱭᱩᱡᱤᱠ ᱵᱷᱤᱰᱤᱭᱳ ᱠᱚ ᱢᱟᱲᱟᱝ ᱠᱚ ᱵᱮᱱᱟᱣᱮᱫ ᱛᱟᱦᱮᱸᱫ, ᱠᱩᱥᱤ ᱛᱮᱠᱚ ᱵᱮᱱᱟᱣᱮᱫ ᱛᱟᱦᱮᱸᱫ, ᱢᱤᱫᱴᱟᱝ ᱯᱨᱚᱯᱷᱮᱥᱚᱱᱟᱞ ᱞᱮᱵᱮᱞ ᱨᱮ ᱵᱟᱭ ᱦᱩᱭᱩᱜ ᱠᱟᱱ ᱛᱟᱦᱮᱸᱫ᱾ ᱛᱚ ᱡᱚᱛᱚ ᱦᱚᱲ ᱜᱮ ᱡᱚᱛᱚ ᱯᱨᱚᱯᱷᱮᱥᱚᱱᱟᱞ ᱞᱮᱵᱮᱞ ᱠᱚ ᱯᱷᱳᱞᱳᱭᱟ, ᱚᱱᱟ ᱮᱠᱴᱤᱝ ᱨᱮ ᱦᱩᱭᱮᱱ, ᱡᱚᱛᱚ ᱡᱤᱱᱤᱥ ᱨᱮᱜᱮ ᱯᱟᱴᱷᱚ ᱢᱮᱱᱟᱜᱼᱟ, ᱚᱱᱟ ᱠᱚ ᱪᱮᱫ ᱠᱟᱛᱮ ᱠᱚ ᱠᱚᱨᱟᱣᱟ, ᱮᱱᱠᱷᱟᱱ ᱱᱤᱦᱟᱹᱛᱤ ᱱᱚᱣᱟ ᱞᱮᱵᱮᱞ ᱠᱷᱚᱱ ᱤᱫᱤ ᱠᱟᱛᱮ ᱩᱲᱤᱭᱟᱹ, ᱦᱤᱱᱫᱤ, ᱵᱮᱝᱜᱚᱞᱤ ᱡᱟᱦᱟᱸ ᱤᱱᱰᱟᱥᱴᱨᱤ ᱨᱮᱜᱮ ᱟᱠᱚ ᱠᱚ ᱥᱮᱴᱮᱞ ᱫᱟᱲᱮᱭᱟᱜᱼᱟ᱾ ᱠᱷᱟᱹᱞᱤ ᱥᱟᱱᱛᱟᱲ ᱵᱷᱤᱛᱤᱨ ᱨᱮ ᱟᱵᱚ ᱵᱚᱱ ᱛᱟᱦᱮᱱᱟ ᱢᱮᱱᱛᱮ ᱚᱱᱟ ᱫᱚ ᱢᱟᱱᱮ ᱢᱟ ᱵᱟᱝ ᱠᱟᱱᱟ ᱥᱮ᱾ ᱟᱨ ᱜᱚᱢᱠᱮ, ᱛᱮᱦᱮᱧ ᱠᱟᱛᱷᱟ ᱠᱩᱠᱞᱤ ᱛᱟᱦᱮᱱᱟ, ᱛᱮᱦᱮᱧ ᱟᱹᱵᱤᱱ ᱦᱚᱸ ᱢᱤᱫ ᱠᱚᱞᱟᱠᱟᱨ ᱦᱚᱸ ᱠᱟᱱᱟ ᱵᱤᱱ, ᱥᱟᱶᱛᱮ ᱛᱮᱦᱮᱧ ᱵᱞᱚᱜᱟᱨ ᱦᱚᱸ ᱠᱟᱱᱟ ᱵᱤᱱ᱾ ᱛᱮᱦᱮᱧ ᱟᱭᱢᱟ ᱫᱤᱥᱚᱢ ᱵᱤᱱ ᱫᱟᱬᱟ ᱟᱠᱟᱫᱼᱟ, ᱟᱭᱢᱟ ᱡᱟᱭᱜᱟ ᱨᱮ ᱛᱮᱦᱮᱧ ᱴᱨᱟᱭᱵᱮᱞ ᱠᱚᱣᱟᱜ ᱠᱟᱹᱴᱤᱡ ᱢᱟᱹᱴᱤᱡ ᱮᱱᱮᱡ ᱥᱮᱨᱮᱧ ᱥᱟᱞᱟᱜ ᱡᱩᱲᱟᱹᱣ ᱢᱮᱱᱟᱜ ᱟᱠᱟᱫ ᱵᱤᱱᱟ᱾ ᱟᱨ ᱱᱤᱛ ᱫᱷᱟᱹᱨᱤᱡ ᱛᱮ ᱚᱠᱟ ᱞᱮᱠᱟᱱ ᱠᱟᱞᱪᱟᱨ ᱨᱮᱱᱟᱜ ᱢᱟᱱᱮ ᱯᱷᱤᱞᱢ ᱤᱱᱰᱟᱥᱴᱨᱤ ᱵᱟᱝ ᱥᱟᱵ ᱨᱟᱠᱟᱵ ᱟᱠᱟᱱᱟ, ᱟᱹᱵᱤᱱ ᱪᱮᱫ ᱞᱮᱠᱟ ᱵᱤᱱ ᱧᱮᱞ ᱟᱠᱟᱫᱟ? ᱱᱤᱛ ᱫᱷᱟᱹᱨᱤᱡ ᱛᱮ ᱚᱱᱠᱟᱱᱟᱜ ᱡᱤᱱᱤᱥ ᱟᱵᱚᱣᱟᱜ ᱠᱚ ᱢᱮᱱᱟᱜᱼᱟ, ᱠᱤᱱᱛᱩ ᱩᱠᱩᱨᱮ ᱢᱮᱱᱟᱜᱼᱟ, ᱠᱤᱱᱛᱩ ᱵᱟᱝ ᱥᱟᱵ ᱨᱟᱠᱟᱵᱚᱜ ᱠᱟᱱᱟ᱾ ᱟᱵᱚ ᱴᱷᱮᱱ ᱟᱹᱰᱤᱜᱟᱱ ᱥᱴᱳᱨᱤ ᱢᱮᱱᱟᱜᱼᱟ, ᱵᱟᱦᱨᱮ ᱠᱷᱚᱱ ᱦᱚᱞᱤᱣᱩᱰ ᱠᱷᱚᱱ ᱦᱮᱡ ᱠᱟᱛᱮ ᱯᱷᱤᱞᱢ ᱠᱚ ᱵᱮᱱᱟᱣ ᱤᱫᱤᱭᱮᱫᱼᱟ᱾ ᱟᱹᱵᱤᱱ ᱵᱤᱱ ᱵᱟᱲᱟᱭ ᱠᱟᱜᱼᱟ, ᱡᱟᱦᱟᱸ ᱫᱚ ᱟᱹᱰᱤᱜᱟᱱ ᱱᱚᱰᱮ ᱥᱴᱳᱨᱤ ᱢᱮᱱᱟᱜᱼᱟ, ᱡᱟᱦᱟᱸᱛᱮ ᱟᱵᱚ ᱡᱟᱦᱟᱸ ᱛᱤᱱᱟᱹᱜ ᱯᱷᱨᱤᱰᱚᱢ ᱯᱷᱟᱭᱴᱟᱨ ᱢᱮᱱᱟᱜ ᱠᱚᱣᱟ, ᱚᱱᱟ ᱥᱟᱶ ᱥᱟᱶᱛᱮ ᱟᱵᱚ ᱠᱟᱞᱪᱟᱨ ᱨᱮᱜᱮ ᱱᱚᱣᱟ ᱡᱟᱦᱟᱸ ᱥᱟᱱᱛᱟᱲ ᱠᱟᱞᱪᱟᱨ ᱨᱤᱯᱨᱮᱡᱮᱱᱴ ᱵᱟᱠᱷᱨᱟ ᱦᱚᱸ ᱢᱩᱵᱷᱤ ᱢᱮᱱᱟᱜᱼᱟ᱾ ᱚᱱᱟ ᱥᱟᱶᱛᱮ ᱟᱹᱰᱤᱜᱟᱱ ᱥᱴᱳᱨᱤ ᱵᱮᱱᱟᱣ ᱟᱠᱟᱱᱟ᱾ ᱴᱷᱟᱹᱠᱩᱨ ᱢᱩᱸᱰᱟᱹ ᱦᱟᱱᱟ ᱯᱟᱥᱴᱟ ᱨᱮ ᱢᱤᱫᱴᱟᱝ ᱡᱟᱭᱜᱟ ᱨᱮ ᱨᱟᱯᱟᱜ ᱢᱚᱱᱚᱨ ᱢᱮᱱᱛᱮ ᱠᱚ ᱢᱮᱱᱟᱜᱼᱟ, ᱚᱸᱰᱮ ᱢᱤᱫᱴᱟᱝ ᱥᱴᱳᱨᱤ ᱦᱚᱞᱤᱣᱩᱰ ᱢᱩᱵᱷᱤ ᱚᱱᱟ ᱪᱮᱛᱟᱱ ᱨᱮ ᱵᱮᱱᱟᱣ ᱟᱠᱟᱱᱟ, ᱠᱤᱱᱛᱩ ᱵᱟᱦᱨᱮ ᱦᱚᱲ ᱚᱱᱟ ᱥᱴᱳᱨᱤ ᱨᱤᱥᱟᱨᱪ ᱠᱟᱛᱮ ᱠᱚ ᱵᱮᱱᱟᱣ ᱠᱟᱛᱮ ᱤᱫᱤ ᱠᱟᱛᱮ ᱵᱟᱦᱨᱮ ᱨᱮᱠᱚ ᱨᱤᱯᱨᱮᱡᱮᱱᱴ ᱮᱜᱼᱟ, ᱵᱟᱦᱨᱮ ᱨᱮ ᱦᱚᱲ ᱠᱚ ᱧᱮᱞᱮᱜᱼᱟ, ᱠᱤᱱᱛᱩ ᱟᱵᱚ ᱱᱚᱰᱮ ᱛᱟᱦᱮᱸ ᱠᱟᱛᱮ ᱚᱱᱟ ᱵᱟᱵᱚ ᱨᱤᱯᱨᱮᱡᱮᱱᱴ ᱫᱟᱲᱮᱭᱟᱜ ᱠᱟᱱᱟ᱾ ᱚᱱᱟ ᱦᱩᱭᱱᱟ ᱟᱹᱰᱤ ᱫᱩᱠ ᱨᱮᱭᱟᱜ ᱠᱟᱛᱷᱟ᱾ ᱛᱚ ᱢᱟᱲᱟᱝ ᱥᱮᱫ ᱟᱹᱰᱤᱜᱟᱱ ᱥᱴᱳᱨᱤ ᱢᱮᱱᱟᱜᱼᱟ ᱟᱵᱚ ᱛᱟᱞᱟ ᱠᱚᱨᱮ ᱜᱮ, ᱛᱚ ᱯᱟᱱᱛᱮ ᱧᱟᱢ ᱨᱮᱭᱟᱜ ᱡᱟᱹᱨᱩᱲ ᱢᱮᱱᱟᱜᱼᱟ᱾ ᱳᱰᱤᱥᱟ ᱨᱮ ᱡᱩᱫᱤ ᱠᱟᱛᱷᱟ ᱵᱚᱱ ᱞᱟᱹᱭᱟ, ᱛᱮᱦᱮᱧ ᱦᱤᱱᱫᱤ ᱪᱚᱞᱚᱛᱪᱤᱛᱨᱚ ᱦᱩᱭᱩᱜ, ᱛᱮᱦᱮᱧ ᱳᱰᱤᱥᱟ ᱨᱮ ᱡᱟᱦᱟᱸ ᱩᱲᱤᱭᱟ ᱪᱚᱞᱚᱛᱪᱤᱛᱨᱚ ᱦᱩᱭᱩᱜ, ᱟᱭᱢᱟ ᱪᱚᱞᱚᱛᱪᱤᱛᱨᱚ ᱢᱮᱱᱟᱜ ᱟᱠᱟᱫᱟ᱾ ᱟᱨ ᱛᱮᱦᱮᱧ ᱥᱟᱱᱛᱟᱲᱤ ᱯᱷᱤᱞᱢ ᱤᱱᱰᱟᱥᱴᱨᱤ ᱠᱟᱛᱷᱟ ᱡᱟᱦᱟᱸ ᱠᱟᱛᱷᱟ ᱵᱚᱱ ᱨᱚᱲᱮᱫᱼᱟ, ᱡᱟᱦᱟᱸ ᱞᱮᱠᱟ ᱛᱮᱦᱮᱧ ᱯᱷᱮᱥᱴᱤᱵᱷᱟᱞ ᱦᱩᱭᱩᱜ ᱠᱟᱱ ᱛᱟᱦᱮᱸᱫ, ᱯᱟᱛᱟ ᱯᱟᱨᱟᱵᱽ ᱡᱟᱦᱟᱸ ᱞᱮᱠᱟ ᱵᱚᱱ ᱧᱮᱞᱮᱫᱼᱟ ᱥᱮ ᱥᱤᱱᱮᱢᱟ ᱨᱮᱱᱟᱜ, ᱛᱚ ᱛᱮᱦᱮᱧ ᱥᱚᱨᱠᱟᱨ ᱯᱟᱦᱴᱟ ᱥᱮᱫ ᱠᱷᱚᱱ ᱪᱮᱫ ᱞᱮᱠᱟᱱᱟᱜ ᱜᱚᱲᱚ ᱱᱚᱣᱟ ᱨᱮ ᱢᱮᱱᱟᱜ ᱟᱠᱟᱫᱟ ᱯᱷᱤᱞᱢ ᱞᱟᱭᱤᱱ? ᱥᱚᱨᱠᱟᱨ ᱫᱚ ᱱᱤᱡᱮ ᱡᱚᱠᱷᱚᱱ ᱵᱷᱳᱨ ᱟᱹᱵᱤᱱ ᱵᱟᱹᱵᱤᱱ ᱞᱟᱦᱟᱜᱼᱟ, ᱩᱱᱟᱹᱜ ᱫᱷᱟᱹᱵᱤᱡ ᱫᱚ ᱥᱚᱨᱠᱟᱨ ᱫᱚ ᱪᱮᱫ ᱞᱮᱠᱟᱨᱮ ᱧᱮᱞ ᱧᱟᱢ ᱯᱮᱭᱟ? ᱴᱷᱤᱠ ᱜᱮᱭᱟ ᱥᱮ? ᱛᱚ ᱟᱵᱚ ᱜᱮ ᱢᱟᱲᱟᱝ ᱡᱟᱸᱜᱟ ᱞᱟᱲᱟᱣ ᱮᱦᱚᱵ ᱟᱵᱚᱱᱟ, ᱛᱟᱨᱯᱚᱨᱮ ᱡᱟᱭᱜᱮ ᱥᱚᱨᱠᱟᱨ ᱴᱷᱮᱱ ᱟᱵᱚ ᱵᱚᱱ ᱨᱚᱲ ᱫᱟᱲᱮᱭᱟᱜᱼᱟ, ᱟᱞᱮ ᱴᱷᱮᱱ ᱱᱚᱝᱠᱟᱱ ᱮᱠᱴᱚᱨ ᱮᱠᱴᱨᱮᱥ ᱢᱮᱱᱟᱜ ᱠᱚᱣᱟ, ᱱᱚᱝᱠᱟ ᱢᱮᱱᱟᱜ ᱠᱚᱣᱟ᱾ ᱚᱠᱟ ᱤᱱᱰᱟᱥᱴᱨᱤ ᱦᱚᱸ ᱩᱱᱟᱹᱜ ᱫᱚ ᱥᱚᱨᱠᱟᱨ ᱨᱮᱭᱟᱜ ᱥᱟᱯᱳᱨᱴ ᱫᱚ ᱵᱟᱹᱱᱩᱜ ᱟᱹᱱᱤᱡ, ᱠᱤᱱᱛᱩ ᱱᱤᱛᱚᱝ ᱤᱧ ᱦᱚᱸ ᱵᱟᱹᱧ ᱩᱭᱦᱟᱹᱨᱮᱜᱼᱟ ᱡᱮ ᱯᱩᱨᱟᱹ ᱥᱚᱨᱠᱟᱨ ᱪᱮᱛᱟᱱ ᱨᱮ ᱰᱤᱯᱮᱱᱰ ᱠᱟᱛᱮ᱾ ᱯᱨᱚᱰᱭᱩᱥᱟᱨ ᱢᱮᱱᱟᱜ ᱠᱚᱣᱟ, ᱢᱤᱣᱡᱤᱠ ᱵᱷᱤᱰᱤᱭᱳ ᱨᱮ ᱠᱟᱨᱳᱲ ᱠᱟᱨᱳᱲ ᱢᱟᱹᱦᱤᱱᱟ ᱨᱮ ᱯᱚᱭᱥᱟ ᱠᱷᱚᱨᱪᱟᱜ ᱠᱟᱱᱟ᱾ ᱡᱩᱫᱤ ᱢᱤᱫᱴᱟᱝ ᱯᱨᱚᱰᱭᱩᱥᱟᱨ ᱯᱷᱤᱞᱢ ᱵᱟᱭ ᱵᱮᱱᱟᱣ ᱫᱟᱲᱮᱭᱟᱜ ᱠᱟᱱᱟ, ᱛᱚ ᱢᱤᱫᱴᱟᱝ ᱯᱟᱸᱪ ᱡᱚᱱ ᱜᱨᱩᱯ ᱠᱟᱛᱮ ᱢᱤᱫᱴᱟᱝ ᱯᱷᱤᱞᱢ ᱠᱚ ᱵᱮᱱᱟᱣ ᱫᱟᱲᱮᱭᱟᱜᱼᱟ᱾ ᱯᱷᱤᱞᱢ ᱵᱮᱱᱟᱣ ᱵᱟᱠᱷᱨᱟ ᱱᱤᱛᱚᱝ ᱫᱚ ᱵᱟᱡᱮᱴ ᱵᱟᱠᱚ ᱧᱮᱞᱮᱜᱼᱟ᱾ ᱡᱚᱛᱚ ᱦᱚᱲ ᱠᱚ ᱢᱮᱱᱟ ᱵᱟᱡᱮᱴ ᱟᱹᱰᱤ ᱜᱟᱱ ᱞᱟᱹᱠᱛᱤᱜᱼᱟ, ᱦᱟᱱᱟ ᱱᱟᱣᱟ᱾ ᱡᱩᱫᱤ ᱵᱮᱥ ᱯᱷᱤᱞᱢ ᱯᱮ ᱵᱮᱱᱟᱣᱟ, ᱞᱟᱥᱴ ᱴᱟᱭᱤᱢ ᱩᱲᱤᱭᱟ ᱢᱩᱵᱷᱤ ᱵᱮᱱᱟᱣ ᱞᱮᱱᱟ, ᱚᱱᱟ ᱟᱹᱰᱤ ᱠᱚᱢ ᱵᱟᱡᱮᱴ ᱛᱮ ᱫᱟᱢᱟᱱ, ᱚᱱᱟ ᱠᱚ ᱦᱤᱴ ᱥᱮᱱ ᱮᱱᱟ ᱤᱱᱴᱟᱨᱱᱮᱥᱱᱟᱞᱤ᱾ ᱟᱹᱰᱤ ᱜᱟᱱ ᱢᱩᱵᱷᱤ ᱱᱤᱛᱚᱝ ᱩᱲᱤᱭᱟ ᱣᱟᱞᱟ ᱠᱚ ᱦᱚᱸᱠᱚ ᱰᱮᱵᱷᱞᱚᱯ ᱠᱮᱜᱼᱟ, ᱥᱚᱢᱡᱷᱟᱹᱣ ᱮᱱᱟ ᱠᱚ ᱠᱤ ᱠᱚᱯᱤ ᱯᱷᱤᱞᱢ ᱚᱱᱟ ᱠᱚ᱾ ᱛᱚ ᱟᱵᱚ ᱴᱷᱮᱱ ᱫᱷᱚᱨᱚ 10 ᱞᱟᱠᱷ, 8 ᱞᱟᱠᱷ ᱦᱚᱸ ᱵᱟᱡᱮᱴ ᱢᱮᱱᱟᱜᱼᱟ, 6-7 ᱞᱟᱠᱷ, ᱤᱱᱟᱹᱜ ᱛᱮᱦᱚᱸ ᱟᱯᱮ ᱯᱷᱤᱞᱢ ᱯᱮ ᱵᱮᱱᱟᱣ ᱫᱟᱲᱮᱭᱟᱜᱼᱟ᱾ ᱥᱟᱱᱟᱢ ᱫᱤᱥᱚᱢ ᱦᱚᱲ ᱠᱚ ᱟᱨ ᱥᱚᱨᱴ ᱯᱷᱤᱞᱢ ᱨᱮᱢᱟ ᱪᱮᱫ ᱦᱚᱸ ᱯᱩᱭᱥᱟᱹ ᱜᱮ ᱵᱟᱭ ᱞᱟᱜᱟᱜ ᱠᱟᱱᱟ᱾ ᱟᱵᱚ ᱢᱤᱫᱴᱟᱝ ᱠᱩᱠᱞᱤ ᱢᱮᱱᱛᱮ ᱢᱤᱫᱴᱟᱝ ᱯᱷᱤᱞᱢ ᱵᱮᱱᱟᱣ ᱞᱮᱱᱟ, ᱚᱱᱟ ᱯᱟᱞᱮ ᱤᱱᱴᱟᱨᱱᱮᱥᱱᱟᱞ ᱟᱹᱰᱤ ᱜᱟᱱ ᱟᱣᱟᱨᱰ ᱮ ᱧᱟᱢ ᱟᱠᱟᱫᱼᱟ᱾ ᱛᱚ ᱚᱱᱟ ᱨᱮᱢᱟ ᱵᱟᱡᱮᱴ ᱢᱟ ᱵᱟᱭ ᱛᱟᱦᱮᱸ ᱞᱮᱱᱟ ᱩᱱᱟᱹᱜ, ᱟᱹᱰᱤ ᱠᱚᱢ ᱵᱟᱡᱮᱴ ᱛᱮ ᱩᱱ ᱡᱚᱠᱷᱚᱱ ᱠᱚ ᱵᱮᱱᱟᱣ ᱞᱮᱫᱼᱟ, ᱛᱮᱦᱮᱧ ᱠᱷᱚᱱ 5-6 ᱥᱟᱞ ᱞᱟᱦᱟᱨᱮ᱾ ᱚᱱᱟᱜᱮ᱾ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟ ᱵᱮᱣᱨᱟ ᱛᱟᱦᱮᱱᱟ? ᱟᱹᱰᱤ ᱟᱹᱰᱤ ᱥᱟᱨᱦᱟᱣ᱾ ᱟᱨ ᱟᱯᱮ ᱱᱤᱦᱟᱹᱛ ᱥᱟᱱᱛᱟᱲ ᱯᱷᱤᱞᱢ ᱥᱟᱯᱳᱨᱴ ᱯᱮ᱾ ᱟᱨ ᱡᱟᱦᱟᱸᱭ ᱠᱚ ᱫᱷᱚᱨᱚ ᱟᱠᱚ ᱟᱵᱚᱨᱮᱱ ᱜᱤᱫᱽᱨᱟᱹ ᱠᱚᱠᱚ ᱯᱟᱲᱦᱟᱜ ᱥᱟᱱᱟᱭᱮᱫ ᱠᱚᱣᱟ ᱡᱮ graphic designer, VFX artist, photo editor, video editor ᱭᱟ ᱯᱷᱳᱴᱳᱜᱨᱟᱯᱷᱤ, ᱛᱚ ᱱᱤᱛᱚᱜ ᱰᱤᱡᱤᱴᱟᱞ ᱡᱟᱢᱟᱱᱟ ᱥᱮᱱᱚᱜ ᱠᱟᱱᱟ, ᱩᱱᱠᱩ ᱯᱟᱲᱦᱟᱜ ᱵᱟᱠᱷᱨᱟ ᱟᱲᱟᱜ ᱠᱚᱯᱮ ᱟᱨ ᱩᱱᱠᱩ ᱵᱮᱥ ᱰᱟᱦᱟᱨ ᱛᱮᱠᱚ ᱥᱮᱱᱚᱜ ᱢᱟ, ᱚᱱᱟᱜᱮ ᱤᱧᱟᱹᱜ ᱦᱩᱫᱤᱥ ᱛᱟᱦᱮᱸ᱾ ᱟᱭᱢᱟ ᱟᱹᱰᱤ ᱟᱹᱰᱤ ᱥᱟᱨᱦᱟᱣ᱾ ᱡᱚᱛᱚ ᱠᱚᱜᱮ ᱡᱚᱦᱟᱨ᱾ ᱤᱧ ᱫᱚ ᱠᱤᱨᱚᱱ ᱢᱟᱹᱡᱷᱤ, ᱡᱟᱢᱥᱮᱫᱽᱯᱩᱨ ᱨᱤᱧ ᱛᱟᱦᱮᱱᱟ ᱟᱨ ᱱᱤᱛᱚᱜ ᱢᱟᱥ ᱠᱚᱢᱤᱭᱩᱱᱤᱠᱮᱥᱚᱱ ᱤᱧ ᱯᱟᱲᱦᱟᱜ ᱠᱟᱱᱟ ᱱᱟᱦᱟᱜ, ᱠᱟᱨᱤᱢ ᱥᱤᱴᱤ ᱠᱚᱞᱮᱡᱽ, ᱡᱟᱢᱥᱮᱫᱽᱯᱩᱨ ᱠᱷᱚᱱᱟᱜ ᱜᱮ᱾ ᱟᱨ ᱤᱧ ᱯᱷᱤᱞᱢ ᱢᱮᱠᱟᱨ ᱠᱟᱹᱱᱟᱹᱧ, ᱤᱧ ᱯᱷᱤᱞᱢ ᱤᱧ ᱵᱮᱱᱟᱣᱮᱫᱼᱟ ᱱᱟᱦᱟᱜ᱾ ᱟᱨ ᱱᱤᱛᱚᱜ ᱫᱷᱟᱹᱨᱤᱡ ᱡᱩᱫᱤᱧ ᱧᱮᱞᱮᱫᱼᱟ ᱠᱤ ᱱᱚᱝᱠᱟ ᱢᱟ ᱟᱞᱮ ᱤᱱᱰᱤᱵᱷᱤᱡᱩᱣᱟᱞ ᱵᱮᱥᱤᱥ ᱨᱮ ᱯᱷᱤᱞᱢ ᱵᱚᱱ ᱵᱮᱱᱟᱣᱮᱫ ᱜᱮᱭᱟ ᱱᱟᱦᱟᱜ ᱟᱯᱱᱟ ᱟᱯᱱᱤ ᱡᱟᱭᱜᱟ ᱨᱮ, ᱯᱟᱨ ᱚᱱᱟ ᱯᱷᱤᱞᱢ ᱠᱷᱟᱹᱞᱤ ᱤᱭᱩᱴᱤᱭᱩᱵ ᱫᱷᱟᱹᱨᱤᱡ ᱜᱮ ᱥᱤᱢᱤᱛ ᱛᱟᱦᱮᱱ ᱠᱟᱱᱟ᱾ ᱯᱟᱨ ᱚᱱᱟ ᱪᱮᱫ ᱞᱮᱠᱟ ᱵᱟᱲᱟ ᱯᱞᱟᱴᱯᱷᱚᱨᱢ ᱨᱮᱵᱚᱱ ᱤᱫᱤᱭᱟ, ᱦᱮᱸ ᱥᱮ, ᱚᱱᱟ ᱞᱟᱹᱜᱤᱫ ᱛᱮ ᱱᱚᱝᱠᱟ ᱪᱮᱫ ᱞᱮᱠᱟ ᱵᱮᱥ ᱯᱮ ᱧᱮᱞᱮᱜᱼᱟ, ᱮᱠ ᱟᱹᱰᱤ ᱵᱮᱥ ᱯᱞᱟᱴᱯᱷᱚᱨᱢ ᱮ ᱮᱢᱮᱜᱼᱟ, ᱚᱠᱟᱨᱮ ᱟᱢᱟᱜ ᱱᱮᱥᱱᱟᱞ ᱦᱚᱸ ᱵᱟᱝ, ᱤᱱᱴᱟᱨᱱᱮᱥᱱᱟᱞ ᱠᱷᱚᱱᱟᱜ ᱯᱷᱤᱞᱢ ᱠᱚ ᱥᱮᱴᱮᱨᱚᱜ ᱠᱟᱱᱟ᱾ ᱟᱨ ᱚᱸᱰᱮ ᱟᱞᱮ ᱧᱮᱞ ᱫᱟᱲᱮᱭᱟᱜ ᱠᱟᱱᱟᱞᱮ ᱠᱤ ᱪᱮᱫ ᱞᱮᱠᱟ ᱪᱮᱫ ᱞᱮᱠᱟ ᱦᱚᱲ ᱠᱚ ᱵᱮᱱᱟᱣᱮᱫᱼᱟ ᱯᱷᱤᱞᱢ, ᱟᱨ ᱟᱵᱚ ᱛᱤᱱᱟᱹᱜ ᱵᱮᱥ ᱵᱚᱱ ᱟᱨ ᱵᱚᱱ ᱠᱚᱨᱟᱣ ᱫᱟᱲᱮᱭᱟᱜ ᱠᱟᱱᱟ᱾ ᱪᱮᱫ ᱞᱮᱠᱟ ᱠᱤ ᱱᱚᱸᱰᱮ ᱦᱮᱡ ᱠᱟᱛᱮ ᱠᱟᱱᱮᱠᱥᱚᱱ ᱵᱤᱞᱰ ᱟᱯᱚᱜ ᱠᱟᱱᱟ, ᱟᱹᱰᱤ ᱜᱟᱱ ᱯᱷᱤᱞᱢ ᱢᱮᱠᱟᱨ ᱥᱟᱞᱟᱜ ᱵᱚᱱ ᱧᱟᱯᱟᱢ ᱠᱟᱱᱟ, ᱟᱨ ᱜᱚᱲᱚ ᱥᱚᱯᱚᱲᱚ ᱠᱟᱛᱮ ᱡᱚᱛᱚ ᱦᱚᱲ ᱵᱚᱱ ᱠᱟᱹᱢᱤᱭᱟ ᱱᱟᱜ, ᱛᱚ ᱮᱠ ᱟᱹᱰᱤ ᱵᱮᱥ ᱦᱩᱭᱩᱜ ᱠᱟᱱᱟ᱾ ᱟᱹᱰᱤ ᱵᱮᱥ ᱦᱩᱭᱩᱜ ᱠᱟᱱᱟ ᱱᱟᱦᱟᱜ ᱚᱸᱰᱮ᱾ ᱢᱮᱰᱟᱢ, ᱱᱟᱥᱮ ᱠᱩᱠᱞᱤ ᱛᱟᱦᱮᱱᱟ, ᱛᱮᱦᱮᱧ ᱯᱷᱤᱞᱢ ᱞᱟᱭᱤᱱ ᱨᱮ ᱢᱟᱲᱟᱝ ᱛᱮ ᱱᱩᱱᱟᱹᱝ ᱵᱟᱝ ᱠᱚ ᱧᱮᱞᱚᱜ ᱠᱟᱱ ᱛᱟᱦᱮᱸᱫ, ᱡᱩᱫᱤ ᱱᱤᱛᱚᱜ ᱱᱟᱣᱟ ᱡᱩᱣᱟᱹᱱ ᱯᱤᱲᱦᱤ ᱠᱚ ᱦᱤᱡᱩᱜ ᱥᱟᱱᱟ ᱠᱚᱣᱟ ᱚᱱᱟ ᱯᱷᱤᱞᱢ ᱞᱟᱭᱤᱱ ᱛᱮ, ᱮᱱᱠᱷᱟᱱ ᱪᱮᱫ ᱞᱮᱠᱟᱱᱟᱜ ᱥᱩᱵᱤᱫᱷᱟ ᱢᱮᱱᱟᱜ ᱟᱠᱟᱫ, ᱪᱮᱫ ᱞᱮᱠᱟᱱᱟᱜ ᱥᱟᱯᱳᱨᱴ ᱠᱚ ᱧᱟᱢ ᱠᱷᱟᱱ ᱩᱱᱠᱩ ᱢᱟᱲᱟᱝ ᱛᱮᱠᱚ ᱪᱟᱞᱟᱣ ᱫᱟᱲᱮᱭᱟᱜᱼᱟ, ᱯᱷᱤᱞᱢ ᱞᱟᱭᱤᱱ ᱨᱮ ᱵᱷᱟᱹᱜᱤ ᱠᱮᱨᱤᱭᱟᱨ ᱠᱚ ᱵᱮᱱᱟᱣ ᱫᱟᱲᱮᱭᱟᱜᱼᱟ? ᱛᱤᱱᱟᱹᱜ ᱤᱧᱤᱧ ᱚᱵᱡᱟᱨᱵᱷ ᱟᱠᱟᱫᱼᱟ, ᱪᱮᱫ ᱞᱮᱠᱟ ᱱᱚᱣᱟ ᱢᱟ ᱤᱧ ᱯᱟᱲᱦᱟᱣ ᱢᱟ ᱯᱟᱲᱦᱟᱜ ᱠᱟᱱ ᱜᱮᱭᱟ ᱱᱟᱦᱟᱜ, ᱯᱟᱨ ᱱᱤᱛᱚᱜ ᱥᱳᱥᱟᱞ ᱢᱤᱰᱤᱭᱟ ᱟᱹᱰᱤ ᱵᱮᱥ ᱯᱞᱟᱴᱯᱷᱚᱨᱢ ᱠᱟᱱᱟ, ᱦᱮᱸ ᱪᱮ? ᱥᱳᱥᱟᱞ ᱢᱤᱰᱤᱭᱟ ᱛᱷᱨᱩ ᱟᱵᱚ ᱵᱚᱱ ᱧᱮᱞ ᱫᱟᱲᱮᱭᱟᱜᱼᱟ ᱠᱤ ᱱᱩᱠᱩ ᱪᱮᱫ ᱞᱮᱠᱟ ᱪᱮᱱᱮᱞ ᱢᱮᱱᱟᱜᱼᱟ ᱡᱚᱛᱚ ᱦᱚᱲᱟᱜ, ᱦᱮᱸ ᱪᱮ? ᱡᱚᱛᱚ ᱦᱚᱲᱟᱜ ᱟᱞᱟᱜᱽ ᱟᱞᱟᱜᱽ ᱯᱮᱡᱮᱥ ᱢᱮᱱᱟᱜᱼᱟ, ᱚᱱᱟ ᱛᱷᱨᱩ ᱵᱚᱱ ᱠᱟᱱᱮᱠᱴ ᱫᱟᱲᱮᱭᱟᱜ ᱠᱟᱱᱟ ᱱᱟᱦᱟᱜ᱾ ᱟᱨ ᱪᱮᱫ ᱞᱮᱠᱟᱧ ᱢᱮᱱᱮᱫᱼᱟ ᱠᱤ ᱱᱚᱝᱠᱟ ᱯᱷᱤᱞᱢ ᱯᱷᱮᱥᱴᱤᱵᱷᱟᱞᱥ ᱠᱚ ᱦᱩᱭᱩᱜ ᱠᱟᱱᱟ ᱟᱹᱰᱤ ᱜᱟᱱ ᱡᱟᱭᱜᱟ ᱨᱮ, ᱡᱚᱛᱚ ᱡᱟᱭᱜᱟ ᱨᱮ ᱱᱤᱛᱚᱜ ᱱᱚᱣᱟ ᱠᱚ ᱦᱩᱭᱩᱜ ᱠᱟᱱ ᱜᱮᱭᱟ᱾ ᱛᱚ ᱚᱸᱰᱮ ᱦᱚᱸ ᱥᱮᱱ ᱠᱟᱛᱮᱫ ᱵᱚᱱ ᱠᱚᱨᱟᱣ ᱫᱟᱲᱮᱭᱟᱜᱼᱟ᱾ ᱱᱚᱣᱟ ᱜᱮ ᱱᱤᱛᱚᱜ ᱢᱮᱱᱟᱜᱼᱟ ᱠᱤ ᱟᱵᱚ ᱥᱟᱶ ᱛᱮᱵᱚᱱ ᱠᱟᱹᱢᱤᱭᱟ᱾ ᱮᱡ ᱟ ᱯᱷᱤᱞᱢ ᱢᱮᱠᱟᱨ ᱦᱟᱢ ᱞᱳᱜ ᱠᱟᱵᱷᱤ ᱤᱱᱰᱤᱵᱷᱤᱡᱩᱣᱟᱞ ᱵᱚᱱ ᱠᱟᱹᱢᱤ ᱫᱟᱲᱮᱭᱟᱜᱼᱟ, ᱮᱠ ᱤᱱᱥᱟᱱ ᱠᱩᱪᱷ ᱱᱟᱦᱤ ᱠᱟᱨ ᱥᱟᱠᱛᱟ, ᱩᱥᱠᱳ ᱥᱟᱵᱠᱮ ᱥᱟᱛᱷ ᱠᱤ ᱡᱟᱨᱩᱨᱟᱛ ᱦᱟᱭ᱾ ᱛᱚ ᱣᱳ ᱥᱟᱛᱷ ᱦᱟᱢᱮ ᱤᱱ ᱥᱟᱵ ᱞᱳᱜᱳ ᱠᱳ ᱢᱤᱞᱠᱟᱨ ᱦᱟᱢᱮ ᱢᱤᱞᱛᱤ ᱦᱟᱭ᱾ ᱱᱚᱣᱟ ᱜᱮ ᱱᱟᱦᱟᱜ᱾ ᱛᱮᱦᱮᱧ ᱡᱟᱦᱟᱸ ᱛᱤᱱᱟᱹᱜ ᱵᱤᱱ ᱧᱮᱞ ᱠᱮᱜᱼᱟ ᱯᱷᱤᱞᱢ, ᱦᱳᱭ᱾ ᱢᱟᱲᱟᱝ ᱠᱷᱚᱱ ᱛᱤᱱᱟᱹᱜ ᱱᱟᱯᱟᱭ ᱟᱠᱟᱱᱟ, ᱛᱤᱱᱟᱹᱜ ᱵᱚ ᱤᱢᱯᱨᱩᱵᱷ ᱟᱠᱟᱫ ᱢᱮᱱᱛᱮ ᱟᱹᱵᱤᱱ ᱵᱤᱱ ᱟᱹᱭᱠᱟᱹᱣ ᱠᱮᱫᱟ? ᱥᱚᱵᱥᱮ ᱯᱮᱦᱞᱤ ᱵᱟᱛ, ᱛᱮᱦᱮᱧ ᱪᱮᱫ ᱞᱮᱠᱟ ᱵᱟᱲᱟᱭ ᱧᱟᱢ ᱟᱠᱟᱱᱟ ᱱᱟᱦᱟᱜ, ᱡᱚ ᱵᱟᱦᱟᱨ ᱤᱱᱴᱟᱨᱱᱮᱥᱱᱟᱞ ᱯᱷᱤᱞᱢ ᱡᱚᱠᱷᱚᱱ ᱢᱮᱱᱟᱜᱼᱟ, ᱩᱱᱠᱩᱣᱟᱜ ᱱᱟᱢᱵᱟᱨ ᱟᱹᱰᱤ ᱵᱟᱲᱦᱟᱣ ᱟᱠᱟᱱᱟ ᱱᱟᱦᱟᱜ, ᱦᱮᱸ ᱥᱮ? ᱵᱟᱦᱨᱮ ᱠᱷᱚᱱ ᱦᱚᱸ ᱟᱹᱰᱤ ᱜᱟᱱ ᱯᱷᱤᱞᱢᱥ ᱦᱮᱡ ᱟᱠᱟᱱᱟ᱾ ᱛᱚ ᱚᱱᱟ ᱦᱤᱥᱟᱹᱵ ᱛᱮ ᱮᱠ ᱛᱤᱱᱟᱹᱜ ᱤᱢᱯᱨᱩᱵᱷ ᱟᱠᱟᱱᱟ, ᱟᱜᱟᱨ ᱴᱮᱠᱱᱤᱠᱮᱞ ᱣᱟᱭᱤᱡ ᱤᱧ ᱢᱮᱱᱟ, ᱞᱟᱭᱤᱴ ᱣᱟᱭᱤᱡ ᱤᱧ ᱢᱮᱱᱟ, ᱥᱟᱣᱩᱱᱰ ᱣᱟᱭᱤᱡ ᱦᱚᱧ ᱢᱮᱱᱮᱜᱼᱟ, ᱪᱮᱫ ᱞᱮᱠᱟ ᱚᱠᱚᱭ ᱡᱩᱨᱤ ᱢᱮᱢᱵᱟᱨ ᱠᱚ ᱦᱮᱡ ᱟᱠᱟᱱᱟ, ᱡᱚᱛᱚ ᱦᱚᱲ ᱵᱟᱦᱟᱨ ᱠᱷᱚᱱᱟᱜ ᱯᱟᱲᱦᱟᱣ ᱠᱟᱛᱮ ᱠᱚ ᱦᱮᱡ ᱟᱠᱟᱱᱟ, FTII ᱠᱷᱚᱱᱟᱜ ᱢᱮᱱᱟᱜ ᱠᱚᱣᱟ, SRFTI ᱠᱷᱚᱱᱟᱜ ᱢᱮᱱᱟᱜ ᱠᱚᱣᱟ, ᱱᱮᱥᱱᱟᱞ ᱮᱣᱟᱨᱰᱮᱰ ᱢᱮᱱᱟᱜ ᱠᱚᱣᱟ ᱡᱩᱨᱤ ᱢᱮᱢᱵᱟᱨ ᱠᱚ, ᱦᱮᱸ ᱥᱮ? ᱛᱚ ᱚᱱᱟ ᱛᱮᱵᱚᱱ ᱧᱮᱞ ᱫᱟᱲᱮᱭᱟᱜ ᱠᱟᱱᱟ ᱠᱤ ᱟᱵᱚᱣᱟᱜ ᱞᱮᱵᱮᱞ ᱦᱚᱸ ᱫᱷᱤᱨᱮ ᱫᱷᱤᱨᱮ ᱵᱟᱲᱦᱟᱜ ᱠᱟᱱ ᱜᱮᱭᱟ᱾ ᱪᱮᱫ ᱞᱮᱠᱟ ᱟᱜᱟᱨ ᱥᱟᱣᱩᱛᱷ ᱯᱷᱤᱞᱢ ᱦᱟᱸᱜ ᱵᱚᱱ ᱧᱮᱞᱟ ᱱᱟᱦᱟᱜ, ᱥᱟᱣᱩᱛᱷ ᱯᱷᱤᱞᱢ ᱚᱠᱟ ᱞᱮᱵᱮᱞ ᱨᱮ ᱛᱟᱦᱮᱸ ᱞᱮᱱᱟ ᱠᱚ ᱟᱨ ᱚᱠᱟ ᱞᱮᱵᱮᱞ ᱨᱮ ᱥᱮᱴᱮᱨ ᱮᱱᱟ ᱠᱚ, ᱵᱟᱹᱭ ᱵᱟᱹᱭ ᱛᱮᱜᱮ ᱠᱚ ᱥᱮᱴᱮᱨ ᱟᱠᱟᱱᱟ᱾ ᱟᱵᱚ ᱵᱟᱹᱭ ᱵᱟᱹᱭ ᱛᱮᱜᱮ ᱵᱚᱱ ᱠᱚᱨᱟᱣᱟ ᱟᱨ ᱟᱵᱚ ᱮᱠ ᱫᱤᱱ ᱥᱮᱴᱮᱨᱚᱜ ᱜᱮᱭᱟ ᱵᱚᱱ ᱱᱟᱦᱟᱜ᱾ ᱦᱳᱭ, ᱯᱷᱤᱞᱢ ᱥᱟᱞᱟᱜ ᱟᱹᱥᱩᱞ ᱫᱟᱲᱮᱭᱟᱜᱼᱟ ᱠᱚ ᱩᱱᱠᱩ ᱦᱚᱸ, ᱦᱮᱸ ᱪᱮ? ᱯᱟᱨ ᱟᱵᱚ ᱨᱮ ᱪᱮᱫ ᱪᱤᱠᱟᱹᱜ ᱠᱟᱱᱟ ᱠᱤ ᱰᱤᱥᱴᱨᱤᱵᱤᱭᱩᱥᱚᱱ ᱱᱟᱦᱟᱜ, ᱦᱮᱸ ᱪᱮ? ᱱᱤᱛᱚᱜ ᱱᱚᱣᱟ ᱦᱩᱭᱩᱜ ᱠᱟᱱᱟ ᱮᱠ ᱞᱳᱜᱳ ᱠᱚ ᱵᱷᱤ ᱥᱚᱢᱚᱡᱷᱱᱮ ᱠᱤ ᱡᱟᱨᱩᱨᱚᱛ ᱦᱮ ᱠᱤ ᱢᱤᱫᱴᱟᱝ ᱯᱷᱤᱞᱢ ᱛᱤᱱ ᱡᱚᱦᱚᱜ ᱠᱚ ᱵᱮᱱᱟᱜ ᱠᱟᱱᱟ ᱱᱟ, ᱩᱱ ᱡᱚᱦᱚᱜ ᱯᱚᱭᱥᱟ ᱞᱟᱜᱟᱜ ᱠᱟᱱᱟ, ᱦᱮᱸ ᱪᱮ? ᱛᱚ ᱚᱱᱟ ᱟᱜᱟᱨ ᱩᱱᱠᱩ ᱛᱤᱱ ᱡᱚᱦᱚᱜ ᱧᱮᱞ ᱠᱚ ᱦᱤᱡᱩᱜᱼᱟ, ᱟᱜᱟᱨ ᱚᱸᱰᱮ ᱯᱩᱭᱥᱟᱹ ᱩᱱᱠᱩ ᱵᱟᱠᱚ ᱤᱱᱵᱷᱮᱥᱴᱟ ᱧᱮᱞ ᱞᱟᱹᱜᱤᱫ ᱛᱮ, ᱴᱤᱠᱤᱴ ᱟᱜᱟᱨ ᱱᱚᱰᱮ ᱤᱧ ᱢᱮᱱᱟᱹᱧ ᱠᱤ ᱪᱮᱫ ᱞᱮᱠᱟ ᱟᱵᱚ ᱵᱟᱦᱨᱮ ᱢᱚᱞ ᱨᱮᱵᱚᱱ ᱧᱮᱞᱮᱜᱼᱟ, ᱛᱷᱤᱭᱮᱴᱟᱨ ᱨᱮᱵᱚᱱ ᱧᱮᱞᱮᱜᱼᱟ ᱱᱟᱦᱟᱜ ᱯᱷᱤᱞᱢ, ᱦᱮᱸ ᱪᱮ? ᱚᱸᱰᱮ ᱤᱱᱟᱹᱜ ᱯᱩᱭᱥᱟᱹ ᱮᱢ ᱠᱟᱛᱮ ᱦᱚᱸ ᱦᱚᱲ ᱠᱚ ᱥᱮᱱᱚᱜ ᱠᱟᱱ ᱜᱮᱭᱟ ᱧᱮᱞ ᱞᱟᱹᱜᱤᱫ ᱛᱮ, ᱯᱟᱨ ᱟᱵᱚ ᱨᱮ ᱚᱱᱟ ᱵᱟᱭ ᱦᱩᱭᱩᱜ ᱠᱟᱱᱟ ᱱᱟᱦᱟᱜ, ᱦᱮᱸ ᱪᱮ? ᱛᱚ ᱵᱟᱹᱭ ᱵᱟᱹᱭ ᱛᱮ ᱚᱱᱟ ᱦᱚᱲ ᱦᱚᱸ ᱟᱜᱟᱨ ᱵᱟᱱᱟ ᱦᱚᱲ ᱚᱰᱤᱭᱮᱱᱥ ᱦᱚᱸ ᱥᱟᱯᱳᱨᱴ ᱢᱟᱨᱮ, ᱦᱮᱸ ᱪᱮ? ᱟᱨ ᱥᱟᱛᱷᱮ ᱚᱠᱟ ᱯᱨᱚᱰᱭᱩᱥᱟᱨᱥ ᱠᱚ ᱢᱮᱱᱟᱜ ᱠᱚᱣᱟ, ᱩᱱᱠᱩ ᱵᱷᱤ ᱵᱷᱚᱨᱚᱥᱟ ᱠᱟᱨᱱᱟ ᱯᱟᱲᱮᱜᱟ, ᱠᱳᱭ ᱵᱷᱤ ᱱᱚᱝᱠᱟ ᱯᱷᱤᱞᱢ ᱢᱮᱠᱟᱨ ᱢᱮᱱᱟᱜ ᱠᱚᱣᱟ, ᱦᱮᱸ ᱪᱮ? ᱛᱚᱵᱮ ᱡᱟᱠᱮ ᱜᱮ ᱱᱚᱣᱟ ᱫᱚ ᱰᱮᱵᱷᱞᱚᱯ, ᱢᱚᱛᱞᱚᱵ ᱮᱠ ᱠᱮᱨᱤᱭᱟᱨ ᱠᱤ ᱠᱳᱭ ᱩᱥᱠᱳ ᱢᱚᱛᱞᱚᱵ ᱯᱟᱨᱥᱤᱭᱩ ᱠᱟᱨ ᱥᱟᱠᱮ, ᱟᱯᱱᱟ ᱞᱟᱭᱤᱯᱷᱥᱴᱟᱭᱤᱞ ᱣᱳ ᱟᱜᱮ ᱥᱤᱨᱯᱷ ᱯᱷᱤᱞᱢ ᱞᱟᱭᱤᱱ ᱢᱮ ᱞᱮᱠᱮ ᱡᱟ ᱥᱟᱠᱮ᱾ ᱢᱩᱪᱟᱹᱫ ᱠᱩᱠᱞᱤ ᱛᱟᱦᱮᱱᱟ ᱢᱮᱰᱟᱢ, ᱛᱮᱦᱮᱧ ᱯᱷᱤᱞᱢ ᱫᱩᱱᱤᱭᱟᱹ ᱨᱮ ᱦᱮᱡ ᱛᱟᱭᱚᱢ ᱡᱟᱦᱟᱸ ᱞᱮᱠᱟ ᱯᱷᱤᱞᱢ ᱛᱮ ᱥᱚᱢᱟᱡᱽ ᱨᱮᱱᱟᱜ ᱯᱚᱨᱤᱵᱚᱨᱛᱚᱱ ᱪᱮᱫ ᱞᱮᱠᱟ ᱦᱩᱭ ᱫᱟᱲᱮᱭᱟᱜᱼᱟ? ᱯᱷᱤᱞᱢ ᱟᱜᱟᱨ ᱦᱟᱢ ᱞᱳᱜ ᱫᱮᱠᱷᱟ ᱡᱟᱭ, ᱢᱮᱱᱟ ᱠᱚ ᱠᱤ ᱟᱭᱱᱟ ᱦᱮ ᱥᱳᱥᱟᱭᱴᱤ ᱠᱟ᱾ ᱥᱳᱥᱟᱭᱴᱤ ᱨᱮ ᱪᱮᱫ ᱦᱩᱭᱩᱜ ᱠᱟᱱᱟ, ᱪᱟᱦᱮ ᱟᱵᱚ ᱟᱜᱟᱨ ᱵᱚᱱ ᱢᱮᱱᱟ ᱠᱤ ᱠᱟᱞᱪᱟᱨ ᱫᱮᱠᱷᱟᱣ ᱢᱮᱱᱟᱜᱼᱟ ᱟᱜᱟᱨ ᱠᱤᱥᱤᱭᱟᱜ, ᱦᱮᱸ ᱪᱮ, ᱚᱱᱟ ᱵᱚᱱ ᱫᱮᱠᱷᱟᱣ ᱫᱟᱲᱮᱭᱟᱜ ᱠᱟᱱᱟ᱾ ᱮᱡᱩᱠᱮᱥᱚᱱ ᱯᱟᱨᱯᱟᱥ ᱛᱮᱦᱚᱸ ᱯᱷᱤᱞᱢ ᱠᱚ ᱫᱮᱠᱷᱟᱣᱮᱫ ᱜᱮᱭᱟ, ᱵᱮᱱᱟᱣᱮᱫ ᱠᱟᱱ ᱜᱮᱭᱟ᱾ ᱥᱟᱭᱮᱱᱥ ᱯᱷᱤᱞᱢ ᱛᱤᱱᱟᱹᱜ ᱜᱟᱱ ᱢᱮᱱᱟᱜᱼᱟ ᱱᱚᱝᱠᱟ ᱜᱮ, ᱦᱮᱸ ᱪᱮ, ᱥᱟᱛᱷ ᱦᱤ ᱯᱚᱞᱤᱴᱤᱠᱟᱞ ᱤᱥᱩᱡᱽ ᱦᱚᱸ᱾ ᱟᱜᱟᱨ ᱟᱢ ᱰᱟᱭᱨᱮᱠᱴᱞᱤ ᱪᱮᱫ ᱦᱚᱸ ᱵᱟᱵᱚᱱ ᱢᱮᱱ ᱫᱟᱲᱮᱭᱟᱜᱼᱟ ᱱᱚᱝᱠᱟ ᱥᱚᱨᱠᱟᱨ ᱠᱮ, ᱦᱮᱸ ᱪᱮ, ᱯᱟᱨ ᱯᱷᱤᱞᱢ ᱠᱮ ᱛᱷᱨᱩ ᱦᱚᱸ ᱟᱹᱰᱤ ᱜᱟᱱ ᱱᱚᱝᱠᱟ ᱦᱚᱲ ᱠᱚ ᱢᱮᱱᱟᱜ ᱠᱚ, ᱚᱠᱚᱭ ᱠᱚ ᱴᱷᱤᱠᱟᱹ ᱫᱟᱲᱮᱭᱟᱜ ᱠᱟᱱᱟ ᱠᱚ ᱪᱮᱫ ᱞᱮᱠᱟ, ᱦᱮᱸ ᱪᱮ᱾ ᱟᱜᱟᱨ ᱮᱠ ᱮᱜᱡᱟᱢᱯᱚᱞ ᱵᱚᱱ ᱤᱫᱤᱭᱟ, ᱦᱚᱲ ᱠᱚ ᱟᱜᱟᱨ ᱠᱳᱭ ᱪᱳᱨᱤ ᱠᱟᱨ ᱨᱟᱦᱟ ᱦᱟᱭ, ᱦᱟᱢ ᱯᱷᱤᱞᱢ ᱢᱮ ᱫᱤᱠᱷᱟ ᱨᱟᱦᱮ ᱦᱮ ᱠᱤ ᱤᱥ ᱡᱟᱜᱟᱦ ᱯᱮ ᱮᱥᱟ ᱪᱳᱨᱤ ᱦᱳᱛᱟ ᱦᱟᱭ, ᱵᱚᱦᱩᱛ ᱥᱟᱨᱟ ᱠᱚᱥᱪᱟᱱ ᱟ ᱡᱟᱭᱮᱜᱟ ᱠᱤ ᱠᱳᱭ ᱪᱳᱨᱤ ᱠᱭᱩ ᱠᱟᱨ ᱨᱟᱦᱟ ᱦᱟᱭ ᱣᱟᱦᱟᱸ ᱯᱮ, ᱚᱯᱷ ᱠᱳᱨᱥ ᱠᱩᱪ ᱱᱟ ᱠᱩᱪ ᱩᱥᱠᱤ ᱥᱛᱷᱤᱛᱤ ᱨᱟᱦᱮᱜᱤ ᱦᱳᱜᱤ, ᱦᱮᱸ ᱪᱮ᱾ ᱛᱚ ᱚᱱᱟ ᱡᱟᱨᱤᱭᱮ ᱛᱮ ᱟᱵᱚ ᱵᱚᱱ ᱫᱮᱠᱷᱟᱣ ᱫᱟᱲᱮᱭᱟᱜᱼᱟ ᱠᱤ ᱢᱚᱛᱞᱚᱵ ᱞᱳᱜ ᱥᱚᱢᱟᱡᱷ ᱯᱟᱭᱮᱸᱜᱮ᱾ ᱮᱠ ᱮᱡᱩᱠᱮᱥᱚᱱ ᱯᱟᱨᱯᱟᱥ ᱛᱮᱦᱚᱸ ᱯᱷᱤᱞᱢ ᱟᱹᱰᱤ ᱵᱮᱥ ᱡᱟᱹᱨᱤᱭᱟ ᱠᱟᱱᱟ ᱞᱳᱜᱳ ᱥᱮ ᱡᱩᱲᱱᱮ ᱠᱟ᱾ ᱟᱨ ᱮᱠ ᱦᱩᱭᱩᱜᱼᱟ ᱪᱮ ᱠᱷᱟᱹᱞᱤ ᱪᱮᱫ ᱞᱮᱠᱟ, ᱚᱱᱟ ᱫᱚ ᱚᱰᱤᱭᱳ ᱵᱷᱤᱡᱩᱣᱟᱞ ᱫᱳᱱᱳ ᱢᱟᱫᱷᱭᱚᱢ ᱠᱟᱱ ᱜᱮᱭᱟ, ᱦᱮᱸ ᱪᱮ? ᱛᱚ ᱞᱳᱜ ᱡᱚᱞᱫᱤ ᱵᱩᱡᱷᱟᱹᱣ ᱫᱟᱲᱮᱭᱟᱜᱼᱟ ᱠᱚ, ᱚᱱᱟ ᱞᱟᱹᱜᱤᱫ ᱦᱚᱸ᱾ ᱢᱮᱰᱟᱢ, ᱥᱟᱱᱟᱢ ᱫᱤᱥᱚᱢ ᱦᱚᱲ ᱠᱚ ᱱᱚᱣᱟ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱥᱟᱱᱟᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ, ᱚᱠᱟ ᱞᱮᱠᱟᱱ ᱥᱟᱸᱫᱮᱥ ᱛᱟᱦᱮᱱᱟ? ᱟᱞᱮᱭᱟᱜ ᱥᱟᱸᱫᱮᱥ ᱱᱤᱭᱟᱹ ᱜᱮ ᱛᱟᱦᱮᱱᱟ ᱠᱤ ᱟᱯᱮ ᱦᱚᱸ ᱦᱤᱡᱩᱜ ᱯᱮ ᱱᱚᱰᱮ, ᱦᱮᱸ ᱪᱮ, ᱧᱮᱞ ᱯᱮ ᱱᱚᱝᱠᱟ᱾ ᱟᱜᱟᱨ ᱟᱞᱮ ᱞᱮ ᱯᱷᱤᱞᱢ ᱞᱮ ᱵᱮᱱᱟᱣᱮᱫᱼᱟ, ᱟᱯᱮ ᱦᱚᱲ ᱞᱟᱹᱜᱤᱫ ᱜᱮᱞᱮ ᱵᱮᱱᱟᱣᱮᱫ ᱜᱮᱭᱟ᱾ ᱟᱯᱮ ᱯᱮ ᱟᱜᱟᱨ ᱥᱟᱶᱛᱮ ᱦᱤᱡᱩᱜ ᱟᱯᱮ ᱥᱩᱨ ᱧᱮᱞ ᱞᱟᱹᱜᱤᱫ ᱛᱮ, ᱚᱱᱟ ᱟᱞᱮ ᱟᱹᱰᱤ ᱠᱩᱥᱤ ᱞᱮ ᱵᱩᱡᱷᱟᱹᱣᱟ᱾ ᱟᱨ ᱱᱤᱭᱟᱹ ᱜᱮ, ᱮᱡ ᱮ ᱯᱷᱤᱞᱢ ᱢᱮᱠᱟᱨ, ᱱᱤᱭᱟᱹ ᱜᱮ ᱛᱟᱦᱮᱱᱟ ᱠᱤ ᱦᱟᱢ ᱞᱳᱜ ᱡᱤᱥᱠᱮ ᱞᱤᱭᱮ ᱵᱟᱱᱟ ᱨᱮ, ᱩᱱ ᱛᱟᱠ ᱣᱳ ᱵᱟᱛ ᱯᱚᱦᱚᱸᱪᱮ, ᱦᱮᱸ ᱪᱮ? ᱟᱨ ᱤᱧ ᱤᱠᱟᱹᱧ ᱠᱷᱚᱡᱚᱜᱼᱟ, ᱠᱤᱭᱩᱸᱠᱤ ᱤᱧᱟᱹᱜ ᱥᱟᱱᱛᱟᱲ ᱨᱮᱱᱟᱜ ᱠᱤᱪᱷᱩ ᱩᱱᱟᱹᱜ ᱵᱟᱭ ᱵᱮᱥᱟ ᱱᱟᱜ, ᱴᱷᱤᱠᱟᱹᱭᱮᱫ ᱜᱮᱭᱟ ᱯᱮ ᱱᱟᱜ, ᱚᱠᱚᱭ ᱦᱚᱸᱯᱮ ᱱᱚᱣᱟ ᱱᱟᱜ ᱧᱮᱞ ᱟᱯᱮ, ᱛᱚ ᱚᱱᱟ ᱞᱟᱹᱜᱤᱫ ᱤᱠᱟᱹ ᱜᱤᱧ ᱠᱷᱚᱡᱚᱜᱼᱟ᱾ ᱯᱟᱨ